ᱦᱳᱭ ᱜᱟᱛᱮ ᱠᱚ, ᱡᱚᱛᱚ ᱜᱩᱰ ᱱᱟᱭᱤᱴ᱾ ᱱᱚᱜᱼᱚᱭ ᱠᱮᱨᱟᱞᱟ ᱨᱮ ᱧᱤᱫᱟᱹ ᱰᱤᱭᱩᱴᱤ ᱦᱩᱭᱩᱜ ᱠᱟᱱᱟ᱾ ᱥᱟᱦᱮᱵᱽ ᱦᱚᱸ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ᱾ ᱤᱧ ᱢᱚᱛᱚ ᱱᱤᱛᱚᱜ ᱰᱤᱭᱩᱴᱤ ᱨᱮ ᱢᱤᱱᱟᱹᱧᱟ᱾ ᱥᱟᱨᱮ ᱚᱱᱞᱳᱰ ᱦᱩᱭᱩᱜ ᱠᱟᱱᱟ, ᱚᱱᱟᱛᱮ ᱰᱤᱭᱩᱴᱤ ᱢᱤᱱᱟᱹᱧᱟ᱾ ᱯᱩᱨᱟᱹ ᱱᱚᱛᱮ ᱧᱮᱞ ᱫᱟᱲᱮᱭᱟᱜᱼᱟ ᱞᱮ ᱥᱴᱳᱨ᱾ ᱯᱟᱸᱪ ᱢᱮᱥᱤᱱ ᱠᱚ ᱢᱮᱱᱟᱜᱼᱟ, ᱠᱮᱢᱮᱨᱟ ᱯᱩᱨᱟᱹ ᱪᱟᱞᱟᱜ᱾ ᱱᱤᱛᱚᱜ ᱫᱚ ᱢᱤᱫ ᱜᱷᱟᱹᱲᱤ ᱵᱟᱫᱽ ᱫᱚ ᱡᱤᱨᱟᱹᱜ ᱦᱩᱭᱩᱜᱼᱟ᱾ ᱟᱨ ᱧᱮᱞ ᱫᱟᱲᱮᱭᱟᱜᱼᱟ ᱯᱮ, ᱯᱩᱨᱟᱹ ᱥᱟᱦᱮᱵᱽ ᱦᱚᱸ ᱵᱟᱹᱱᱩᱜ ᱠᱚᱣᱟ᱾ ᱦᱟᱱᱮ ᱜᱟᱹᱰᱤ ᱧᱮᱞᱚᱜ ᱠᱟᱱ ᱜᱮᱭᱟ ᱯᱟᱥᱮᱡ, ᱚᱱᱞᱳᱰ ᱦᱩᱭᱩᱜ ᱠᱟᱱᱟ᱾ ᱚᱱᱟ ᱛᱮᱜᱮ ᱱᱤᱛᱚᱜ ᱠᱚᱭᱚᱜ ᱦᱩᱭᱩᱜ ᱢᱟᱱᱮ ᱯᱩᱨᱟᱹ ᱠᱮᱨᱮᱱ ᱛᱮ ᱚᱱᱞᱳᱰ ᱦᱩᱭᱩᱜ ᱠᱟᱱᱟ᱾ ᱪᱟᱨ ᱜᱟᱹᱰᱤ ᱚᱱᱞᱳᱰ ᱦᱩᱭᱱᱟ᱾ ᱛᱚ ᱱᱤᱛᱚᱜ ᱫᱚ ᱥᱚᱢᱚᱭ 12:30 ᱞᱮᱠᱟ ᱦᱩᱭᱩᱜ ᱠᱟᱱᱟ᱾ ᱱᱤᱛᱚᱜ ᱫᱚ ᱤᱧ ᱮᱥᱠᱟᱨ ᱢᱤᱱᱟᱹᱧᱟ, ᱟᱨ ᱥᱤᱠᱩᱨᱤᱴᱤ ᱢᱮᱱᱟᱜ ᱠᱚᱜᱮᱭᱟ ᱵᱟᱦᱨᱮ ᱨᱮ᱾ ᱥᱴᱳᱨ ᱨᱮ ᱤᱧ ᱢᱚᱛᱚ ᱢᱤᱱᱟᱹᱧᱟ, ᱥᱴᱳᱨ ᱤᱧ ᱧᱮᱞ ᱮᱫᱟ᱾ ᱴᱷᱤᱠ ᱜᱮᱭᱟ, ᱟᱯᱮ ᱢᱚᱡᱽ ᱛᱮ ᱛᱟᱦᱮᱱ ᱛᱟᱵᱚᱱ ᱯᱮ᱾